ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱞᱚᱜ ᱛᱮ᱾ ᱟᱨ ᱩᱰᱩᱠ ᱦᱩᱭ ᱟᱠᱟᱱᱟ ᱦᱟᱸᱜ ᱵᱟᱡᱟᱨ ᱥᱮᱱ, ᱟᱨ ᱵᱟᱹᱦᱩ ᱥᱟᱞᱟᱜ ᱞᱤᱧ ᱪᱟᱞᱟᱜ ᱠᱟᱱᱟ᱾ ᱟᱨ ᱵᱟᱹᱦᱩᱧ ᱢᱮᱛᱟᱭ ᱠᱟᱱᱟ, "ᱵᱞᱚᱜ ᱵᱮᱱᱟᱣ ᱢᱮᱥᱮ, ᱟᱢ ᱵᱟᱢ ᱵᱮᱱᱟᱣ ᱵᱟᱲᱟᱭᱮᱫᱼᱟ, ᱤᱧ ᱦᱚᱸ ᱵᱟᱹᱧ ᱥᱚᱢᱚᱭᱚᱜ ᱠᱟᱱ ᱛᱟᱦᱮᱸ ᱫᱚ᱾" ᱟᱨ ᱱᱤᱛᱚᱜ ᱫᱚ ᱦᱟᱸᱜ ᱯᱟᱨᱮ ᱱᱤᱭᱟᱹ ᱯᱚᱨᱮ ᱫᱚ ᱵᱮᱱᱟᱣ ᱵᱟᱲᱟ ᱦᱩᱭᱩᱜᱼᱟ᱾ ᱟᱨ ᱵᱟᱡᱟᱨ ᱥᱮᱱ ᱞᱤᱧ ᱪᱟᱞᱟᱜ ᱠᱟᱱᱟ ᱛᱟᱵᱚ᱾ ᱟᱨ ᱪᱮᱫ ᱟᱹᱜᱩ ᱞᱟᱝ ᱪᱟᱞᱟᱜ ᱠᱟᱱᱟ, ᱢᱟ ᱞᱟᱹᱭ ᱧᱚᱜ ᱢᱮ᱾ ᱵᱟᱡᱟᱨ ᱥᱮᱱ ᱞᱤᱧ ᱪᱟᱞᱟᱜ ᱠᱟᱱᱟ, ᱪᱮᱫ ᱫᱚᱛᱚ ᱞᱟᱝ ᱟᱹᱜᱩᱭᱟ᱾ ᱦᱳᱭ᱾ ᱫᱚᱛᱚ ᱠᱚ, ᱥᱟᱹᱲᱤ ᱠᱚ, ᱯᱮᱲᱟ ᱠᱚᱞᱮ ᱱᱮᱣᱛᱟ ᱠᱟᱜ ᱠᱚᱫᱚ᱾ ᱦᱳᱭ᱾ ᱟᱨ ᱵᱤᱴᱤ ᱛᱟᱠᱚ ᱠᱚ, ᱫᱟᱹᱭ ᱛᱟᱠᱚ ᱠᱚ ᱟᱨ ᱦᱚᱧᱦᱟᱨᱤᱧ ᱛᱟᱠᱚ ᱠᱚ ᱦᱟᱸᱜ ᱠᱚ ᱦᱮᱡ ᱟᱠᱟᱱᱟ, ᱟᱹᱰᱤ ᱥᱟᱸᱜᱮ ᱫᱷᱟᱨᱟ ᱧᱚᱜ ᱜᱮ᱾ ᱟᱨ ᱮᱱᱠᱷᱟᱱ ᱱᱟᱣᱟ ᱞᱮ ᱞᱟᱹᱭ ᱟᱠᱟᱫ ᱠᱚᱣᱟ, ᱚᱱᱟ ᱯᱩᱭᱞᱩ ᱯᱩᱭᱞᱩ ᱞᱮ ᱞᱟᱹᱭ ᱟᱠᱟᱫ ᱠᱚᱣᱟ᱾ ᱟᱫᱚ ᱮᱱᱠᱷᱟᱱ ᱫᱚ ᱱᱟᱣᱟᱱᱟᱜ ᱦᱚᱨᱚᱜ ᱵᱟᱸᱫᱮᱭᱟᱜ ᱠᱚ ᱠᱟᱹᱴᱤᱡ ᱮᱢ ᱧᱚᱜ ᱟᱠᱚᱣᱟᱞᱤᱧ ᱢᱮᱱᱮᱫ ᱛᱟᱦᱮᱸ ᱫᱚ ᱱᱤᱭᱟᱹ ᱥᱮᱨᱢᱟ᱾ ᱟᱫᱚ ᱪᱟᱞᱟᱣ ᱩᱛᱟᱹᱨᱚᱜ ᱠᱟᱱᱟᱞᱤᱧ ᱦᱟᱸᱜ᱾ ᱤᱧ ᱫᱚ ᱦᱚᱞᱟ ᱛᱟᱵᱚ ᱵᱟᱨᱥᱤᱧ ᱜᱟᱱ ᱱᱚᱝᱠᱟ ᱵᱟᱝ ᱴᱷᱤᱠ ᱠᱟᱹᱢᱤ ᱯᱟᱲᱟᱣ ᱞᱮᱱᱟ, ᱧᱤᱫᱟᱹ ᱯᱮ ᱢᱟᱦᱟ ᱜᱟᱱ ᱴᱷᱤᱠᱟᱹᱬ ᱡᱟᱹᱯᱤᱫ ᱵᱟᱝ ᱠᱷᱟᱹᱛᱤᱨ ᱥᱤᱥᱤᱨ ᱨᱮ ᱜᱤᱛᱤᱡ ᱦᱩᱭ ᱞᱮᱱᱟ, ᱚᱱᱟ ᱠᱷᱟᱹᱛᱤᱨ ᱯᱩᱨᱟᱹ ᱴᱷᱚᱱᱰᱟ ᱴᱷᱚᱱᱰᱟ ᱛᱮᱜᱤᱧ ᱨᱚᱲ ᱠᱟᱱᱟ᱾ ᱟᱨ ᱦᱚᱞᱟᱱᱟᱜ ᱮᱱᱮᱡ ᱛᱮᱦᱚᱸ ᱠᱟᱹᱴᱤᱡ ᱠᱷᱩᱵᱽᱨᱟᱹᱣ ᱫᱷᱟᱨᱟ ᱧᱚᱜ ᱜᱤᱧ ᱵᱩᱡᱷᱟᱹᱣ ᱠᱮᱜᱼᱟ᱾ ᱵᱚᱭᱞᱚᱨ ᱡᱤᱞ ᱡᱚᱢ ᱠᱟᱛᱮ ᱥᱚᱠᱛᱚ ᱞᱮ ᱮᱱᱮᱡ ᱠᱮᱜᱼᱟ ᱦᱚᱞᱟ ᱫᱚ ᱰᱷᱚᱸᱜᱟ ᱫᱟᱜ ᱨᱮ᱾ ᱵᱚᱭᱞᱚᱨ ᱚᱠᱟ ᱨᱮᱯᱮ ᱡᱚᱢ ᱠᱮᱜᱼᱟ? ᱵᱚᱭᱞᱚᱨ ᱫᱚ ᱞᱚᱭᱟᱨ ᱫᱚ ᱵᱟᱝ, ᱪᱤᱞᱤ? ᱪᱮᱨᱤ᱾ ᱪᱮᱨᱤ ᱡᱚᱢ ᱠᱟᱛᱮ᱾ ᱟᱨ ᱴᱷᱤᱠ ᱜᱮᱭᱟ, ᱛᱟᱵᱚ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱟᱨ ᱪᱟᱞᱟᱣ ᱦᱩᱭᱩᱜ ᱠᱟᱱᱟ ᱦᱟᱸᱜ ᱵᱟᱹᱨᱯᱟᱫᱟ ᱥᱮᱫ᱾ ᱟᱨ ᱢᱟ ᱛᱚᱵᱮ᱾ ᱟᱨ ᱯᱷᱟᱭᱱᱟᱞᱤ ᱱᱤᱛᱚᱜ ᱫᱚ ᱩᱥᱛᱤᱭᱟᱹ ᱞᱚᱥᱤ ᱫᱚᱠᱟᱱ ᱨᱮ ᱢᱮᱱᱟᱜ ᱟᱠᱟᱫ ᱞᱤᱧᱟ᱾ ᱱᱚᱣᱟ ᱫᱚ ᱠᱨᱤᱥᱱᱟ ᱞᱚᱥᱤ ᱠᱚ ᱢᱮᱛᱟᱜᱟᱜ ᱠᱟᱱᱟ᱾ ᱟᱨ ᱱᱚᱛᱮ ᱨᱮ ᱵᱟᱹᱦᱩ ᱯᱩᱨᱟᱹᱭ ᱪᱷᱩᱴᱟᱹᱣ ᱠᱟᱱᱟ᱾ ᱟᱨ ᱤᱧ ᱵᱷᱟᱜᱽ ᱦᱚᱸ ᱱᱚᱜᱼᱚᱭ ᱛᱚᱨᱟ᱾ ᱤᱧᱟᱹᱜ ᱯᱷᱮᱵᱟᱨᱮᱴ ᱞᱚᱥᱤ᱾ ᱱᱚᱰᱮ ᱯᱷᱮᱵᱟᱨᱮᱴ ᱞᱚᱥᱤ ᱫᱚᱠᱟᱱ ᱛᱟᱭ᱾ ᱟᱨ ᱞᱩᱜᱽᱲᱤ ᱠᱚᱫᱚ ᱯᱩᱨᱟᱹ ᱞᱤᱧ ᱠᱤᱨᱤᱧ ᱦᱩᱭ ᱠᱟᱜᱼᱟ᱾ ᱱᱤᱱᱟᱹᱝ ᱫᱚ ᱵᱟᱝ, ᱰᱤᱜᱤ ᱨᱮ ᱟᱫᱷᱟᱱ ᱫᱚ ᱢᱮᱱᱟᱜ ᱟᱠᱟᱫᱼᱟ᱾ ᱟᱨ ᱟᱬᱜᱟᱛ ᱢᱟᱬᱜᱟᱛ ᱨᱮᱜᱮ ᱞᱤᱧ ᱨᱩᱣᱟᱹᱲᱟ, ᱜᱷᱚᱱᱴᱮ ᱜᱟᱱ ᱜᱮᱞᱤᱧ ᱛᱟᱦᱮᱸ ᱞᱮᱱᱟ᱾ ᱟᱨ ᱪᱮᱫ ᱮᱢ ᱪᱤᱠᱟᱹᱭᱟ, ᱟᱹᱰᱤ ᱞᱚᱞᱚ ᱵᱩᱡᱷᱟᱹᱜ ᱠᱟᱱᱟ᱾ ᱟᱨ ᱨᱚᱡᱚ ᱨᱮ ᱠᱷᱟᱱᱴᱟᱲᱮ ᱛᱮᱭᱟᱨᱮᱫ ᱞᱮᱠᱟ ᱦᱚᱲ ᱦᱚᱸ ᱯᱩᱨᱟᱹ ᱤᱥᱤᱱ ᱤᱫᱤᱜ ᱞᱮᱠᱟᱢ ᱵᱩᱡᱷᱟᱹᱣ ᱜᱚᱫᱟ᱾ ᱟᱨ ᱮᱱᱠᱷᱟᱱ ᱞᱚᱥᱤ ᱠᱚ ᱞᱚᱞᱚ ᱨᱩᱣᱟᱹᱲ ᱮᱢᱟᱱᱚᱜ ᱛᱮ ᱤᱧ ᱟᱹᱰᱤ ᱯᱷᱟᱭ ᱧᱩ ᱞᱮᱜᱮ ᱛᱟᱵᱚ᱾ ᱯᱷᱟᱭᱱᱟᱞᱤ ᱱᱤᱛᱚᱜ ᱫᱚ ᱦᱟᱸᱜ ᱚᱲᱟᱜ ᱥᱮᱱ ᱨᱩᱣᱟᱹᱲ ᱦᱮᱡ ᱦᱩᱭᱮᱱᱟ᱾ ᱟᱨ ᱢᱟᱫ ᱵᱩᱴᱟᱹ ᱨᱮ ᱢᱮᱱᱟᱜ ᱟᱠᱟᱫ ᱞᱮ, ᱮᱱ ᱚᱸᱰᱮ ᱢᱤᱫᱴᱟᱝ ᱦᱚᱯᱚᱱ ᱪᱷᱩᱣᱟᱹ ᱵᱟᱠᱷᱨᱟ ᱞᱟᱹᱰᱩ ᱞᱮ ᱥᱟᱨᱮᱡ ᱟᱠᱟᱫᱼᱟ᱾ ᱮᱱᱮ ᱤᱱᱟᱹ᱾ ᱟᱨ ᱟᱞᱮ ᱫᱚᱞᱮ ᱡᱚᱢ ᱵᱟᱲᱟ ᱜᱚᱫ ᱠᱮᱜᱼᱟ ᱞᱟᱹᱰᱩ ᱠᱚ᱾ ᱟᱨ ᱥᱤᱵᱤᱞ ᱞᱮᱫ ᱢᱮᱭᱟ ᱪᱮ ᱵᱟᱝ ᱪᱷᱳᱴᱩ? ᱥᱤᱵᱤᱞ ᱠᱟᱱᱟ ᱥᱮ ᱵᱟᱝ? ᱪᱮᱫ ᱞᱟᱹᱰᱩᱢ ᱡᱚᱢ ᱠᱮᱜᱼᱟ? ᱪᱮᱫ? ᱴᱟᱭᱜᱟᱨ? ᱪᱮᱫ ᱴᱟᱭᱜᱟᱨ ᱭᱟ? ᱞᱮᱴᱨᱟ ᱵᱤᱥᱠᱩᱴ᱾ ᱛᱮᱦᱮᱧ ᱯᱮ ᱨᱩᱣᱟᱹᱲᱟ ᱥᱮ ᱵᱷᱚᱬᱡᱟ ᱜᱟᱯᱟ? ᱜᱟᱯᱟ᱾ ᱜᱟᱯᱟ? ᱦᱚᱞᱟ ᱛᱤᱱᱟᱹᱜ ᱰᱷᱮᱨ ᱡᱤᱞ ᱩᱛᱩᱢ ᱡᱚᱢ ᱞᱮᱜᱼᱟ? ᱤᱧ ᱫᱚ ᱢᱤᱫᱴᱟᱝ ᱜᱤᱧ ᱡᱚᱢ ᱞᱮᱜᱼᱟ ᱡᱤᱞ᱾ ᱪᱮᱫ, ᱛᱤᱱᱟᱹᱜ ᱢᱤᱫᱴᱟᱝ? ᱟᱞᱮ ᱵᱟᱹᱧ ᱡᱚᱢ ᱫᱟᱲᱮᱭᱟᱜᱼᱟ᱾ ᱵᱟᱹᱧ ᱢᱮᱱ ᱫᱟᱲᱮᱭᱟᱜᱼᱟ᱾ ᱛᱚᱵᱮ ᱛᱮᱦᱮᱧ ᱫᱚ ᱪᱮᱫ ᱵᱚ ᱟᱹᱜᱩᱭᱟ? ᱡᱤᱞ ᱫᱚ ᱵᱟᱵᱚ ᱟᱹᱜᱩᱭᱟ? ᱡᱤᱞ ᱜᱮ᱾ ᱪᱮᱫ ᱡᱤᱞ ᱵᱚ ᱟᱹᱜᱩᱭᱟ ᱛᱮᱦᱮᱧ ᱫᱚ? ᱥᱩᱠᱨᱤ᱾ ᱭᱟ, ᱥᱩᱠᱨᱤ ᱢᱟ ᱵᱟᱠᱚ ᱜᱚᱡᱮᱫ ᱠᱚᱫᱚ, ᱟᱨ ᱚᱠᱚᱭ ᱥᱩᱠᱨᱤᱢ ᱡᱚᱢᱮᱭᱟ? ᱟᱯᱮ ᱨᱮᱱ ᱜᱚᱡ ᱠᱚᱯᱮ᱾ ᱵᱟᱝ, ᱦᱟᱸᱰᱮ ᱟᱞᱮ ᱜᱮ ᱟᱯᱮ ᱚᱲᱟᱜ ᱨᱮ ᱢᱤᱫᱴᱮᱱ ᱢᱮᱱᱟᱭᱟ, ᱩᱱᱤ ᱵᱚ ᱜᱚᱡᱮᱭᱟ᱾ ᱦᱮᱸ? ᱟᱞᱮᱭᱤᱡ ᱥᱩᱠᱨᱤ ᱟᱯᱮ ᱚᱲᱟᱜ ᱨᱮ ᱢᱤᱫᱴᱮᱱ ᱢᱮᱱᱟᱭᱟ ᱥᱮ? ᱚᱠᱚᱭ ᱞᱟᱸᱜᱟᱜᱼᱟ? ᱮ, ᱚᱱᱟ ᱧᱩᱭ ᱢᱮ, ᱧᱩᱭ ᱢᱮ ᱚᱱᱟ ᱫᱚ᱾ ᱧᱩᱭ ᱢᱮ᱾ ᱨᱮᱢ ᱵᱟᱡᱟᱜᱼᱟ ᱚᱱᱟ ᱫᱚ, ᱟᱞᱚᱢ ᱚᱱᱠᱟᱭᱟ᱾ ᱪᱮᱫ ᱠᱟᱱᱟ ᱚᱱᱟ? ᱠᱷᱮᱞᱳᱱᱟ᱾ ᱠᱷᱮᱞᱳᱱᱟ? ᱢᱮᱫ ᱠᱚᱨᱮᱢ ᱵᱟᱡᱟᱣ ᱞᱮᱱᱠᱷᱟᱱ ᱠᱟᱬᱟᱜᱼᱟ᱾ ᱱᱮᱛᱟᱨᱮᱢ ᱠᱟᱬᱟ ᱞᱮᱱᱠᱷᱟᱱ ᱟᱨ ᱢᱤᱫ ᱫᱤᱱ ᱵᱟᱹᱦᱩ ᱵᱟᱠᱚ ᱠᱩᱥᱤᱭᱟᱢᱟ᱾ ᱢᱤᱫᱴᱟᱝ ᱢᱮᱫ ᱛᱮ ᱟᱞᱚᱢ ᱠᱚᱭᱚᱜᱟ᱾ ᱱᱚᱝᱠᱟ, ᱱᱚᱝᱠᱟ᱾ ᱚᱠᱟ ᱥᱠᱩᱞ ᱨᱮᱢ ᱚᱞᱚᱜ ᱠᱟᱱᱟ? ᱦᱮᱸ? ᱚᱠᱟ ᱥᱠᱩᱞ ᱨᱮᱢ ᱚᱞᱚᱜ ᱠᱟᱱᱟ? ᱚᱱᱛᱮ ᱢᱟ ᱥᱠᱩᱞ ᱨᱮ᱾ ᱟᱯᱮᱭᱤᱡ ᱫᱚ ᱚᱠᱚᱭ ᱥᱟᱨ? ᱚᱠᱚᱭ ᱥᱟᱨ? ᱥᱟᱨ ᱠᱚ ᱢᱮᱱᱟᱜ ᱠᱚᱣᱟ ᱥᱮ ᱵᱟᱝ? ᱥᱟᱨ ᱢᱮᱱᱟᱜ ᱠᱚᱣᱟ ᱥᱮ ᱵᱟᱝ ᱟᱯᱮ ᱥᱠᱩᱞ ᱨᱮᱫᱚ? ᱢᱮᱱᱟᱜ ᱠᱚᱣᱟ᱾ ᱛᱤᱱᱟᱹᱜ ᱥᱟᱨ ᱢᱮᱱᱟᱜ ᱠᱚᱣᱟ? ᱵᱟᱨᱭᱟ᱾ ᱪᱮᱫ ᱛᱟᱹᱠᱤᱱ ᱧᱩᱛᱩᱢ? ᱵᱟᱹᱧ ᱵᱟᱲᱟᱭᱟ᱾ ᱦᱚᱞᱟ ᱵᱟᱢ ᱮᱱᱮᱡ ᱞᱮᱫ ᱫᱚ, ᱮᱱᱮᱡ ᱮᱢ ᱪᱟᱞᱟᱣ ᱞᱮᱱᱟ? ᱠᱩᱞᱤ ᱠᱚᱠᱚ ᱧᱮᱞᱟ᱾ ᱪᱮᱫ? ᱠᱩᱞᱤ ᱠᱚᱠᱚ ᱧᱮᱞᱟ᱾ ᱭᱟ ᱦᱳᱭ, ᱮᱱᱮᱡ ᱠᱷᱟᱱ ᱫᱚᱢ ᱠᱩᱲᱤ ᱠᱚ ᱧᱮᱞ ᱜᱮᱭᱟ᱾ ᱱᱤᱠᱤᱞ ᱵᱟᱝ ᱮᱱᱮᱡ᱾ ᱠᱩᱲᱤ ᱠᱚ ᱧᱮᱞ ᱠᱷᱟᱹᱛᱤᱨ ᱵᱟᱢ ᱮᱱᱮᱡ ᱞᱮᱭᱟ? ᱦᱮᱸ᱾ ᱦᱮᱸ? ᱦᱳᱭ᱾ ᱚᱠᱚᱭ ᱠᱩᱲᱤ ᱧᱮᱞ ᱛᱟᱢᱟ ᱮᱱᱮᱡ ᱫᱚ? ᱵᱟᱹᱧ ᱵᱟᱲᱟᱭᱟ᱾ ᱟᱨ ᱚᱸᱰᱮ ᱢᱟ ᱵᱟᱠᱚ ᱛᱟᱦᱮᱸ ᱠᱟᱱ᱾ ᱪᱮᱫ? ᱠᱩᱲᱤ? ᱛᱟᱦᱮᱸ ᱞᱮᱱᱟ ᱠᱚ᱾ ᱛᱤᱱᱟᱹᱜ ᱰᱷᱮᱨ? ᱟᱹᱰᱤ ᱰᱷᱮᱨ᱾ ᱞᱟᱡᱟᱣ ᱮᱱᱟᱢ? ᱵᱟᱝ᱾ ᱟᱫᱚ ᱛᱚᱵᱮ ᱪᱮᱫᱟᱜ ᱵᱟᱢ ᱮᱱᱮᱡ ᱞᱮᱭᱟ? ᱤᱱᱟᱹ ᱠᱟᱛᱮ ᱠᱩᱲᱤ ᱠᱚᱠᱚ ᱧᱮᱞᱟ᱾ मतलब वो अलग ही लेवल का बंदा था। नहीं।